ᱥᱟᱹᱜᱩᱱ ᱥᱮᱛᱟᱜ ᱥᱟᱱᱟᱢ ᱫᱤᱥᱚᱢ ᱯᱮᱲᱟ ᱠᱚ ᱜᱚᱰ ᱡᱚᱦᱟᱨ᱾ ᱟᱨ ᱱᱚᱣᱟ ᱪᱮᱱᱮᱞ ᱨᱮ ᱥᱟᱹᱜᱩᱱ ᱫᱟᱨᱟᱢ᱾ ᱛᱮᱦᱮᱧ ᱫᱚᱞᱤᱧ ᱥᱮᱱᱚᱜ ᱠᱟᱱᱟ ᱵᱟᱝᱨᱤᱯᱚᱥᱤ ᱥᱮᱱ᱾ ᱵᱟᱝᱨᱤᱯᱚᱥᱤ ᱢᱟᱱᱮ ᱫᱚ ᱚᱸᱰᱮ ᱢᱤᱥᱨᱟᱧ ᱡᱟᱶᱟᱭ ᱠᱟᱱᱟ, ᱩᱱᱠᱩ ᱚᱲᱟᱜ ᱞᱤᱧ ᱥᱮᱱ ᱧᱚᱜᱚᱜ ᱠᱟᱱᱟ ᱫᱟᱬᱟ ᱵᱟᱲᱟ᱾ ᱵᱟᱝᱨᱤᱯᱚᱥᱤ ᱥᱮᱴᱮᱨ ᱠᱟᱛᱮᱧ ᱫᱮᱠᱷᱟᱣ ᱟᱯᱮᱭᱟ᱾ ᱱᱚᱣᱟ ᱫᱚ ᱵᱟᱝᱨᱤᱯᱚᱥᱤ ᱮᱨᱤᱭᱟ ᱱᱟᱦᱟᱜ᱾ ᱟᱵᱚ ᱥᱩᱨ ᱥᱮ ᱢᱮᱱᱟᱜ ᱵᱚᱱᱟ᱾ ᱟᱨ ᱢᱤᱫᱴᱟᱝ ᱜᱟᱛᱮ ᱠᱚᱲᱟᱧ ᱦᱚᱦᱚ ᱠᱟᱫᱮᱭᱟ, ᱮᱥ ᱠᱮ ᱵᱟᱥᱠᱮ᱾ ᱱᱚᱰᱮ ᱜᱮᱞᱤᱧ ᱧᱟᱯᱟᱢᱟ, ᱱᱚᱰᱮ ᱜᱮᱞᱤᱧ ᱱᱟᱥᱛᱟ ᱧᱚᱜᱚᱜᱼᱟ᱾ ᱟᱹᱞᱤᱧ ᱦᱚᱸ ᱥᱮᱛᱟᱜ ᱥᱮᱛᱟᱜ ᱞᱤᱧ ᱩᱰᱩᱠ ᱠᱟᱱᱟ, ᱵᱟᱹᱞᱤᱧ ᱡᱚᱢ ᱛᱚᱨᱟ ᱟᱠᱟᱫᱼᱟ᱾ ᱟᱨ ᱩᱱᱤ ᱦᱮᱡ ᱞᱮᱱᱠᱷᱟᱱ ᱢᱤᱫ ᱛᱮᱞᱤᱧ ᱡᱚᱢᱟ᱾ ᱡᱚᱦᱟᱨ ᱜᱮ᱾ ᱟᱹᱰᱤ ᱫᱤᱱ ᱯᱚᱨᱮ᱾ ᱟᱹᱰᱤ ᱫᱤᱱ ᱯᱚᱨᱮ᱾ ᱱᱩᱭ ᱚᱱᱟ ᱵᱟᱝᱨᱤᱯᱚᱥᱤ ᱨᱤᱱᱤᱡ ᱜᱟᱛᱮ᱾ ᱦᱮᱸ, ᱟᱹᱰᱤ ᱫᱤᱱ ᱯᱚᱨᱮ ᱞᱤᱧ ᱧᱟᱯᱟᱢ ᱟᱠᱟᱱᱟ ᱟᱹᱞᱤᱧ ᱦᱚᱸ᱾ ᱡᱚᱦᱟᱨ ᱜᱮ᱾ ᱱᱚᱣᱟ ᱫᱚ ᱤᱭᱩᱴᱩᱵᱽ ᱞᱤᱧ ᱪᱟᱹᱞᱩ ᱟᱠᱟᱫᱼᱟ᱾ ᱟᱹᱞᱤᱧ ᱦᱚᱸ ᱱᱚᱝᱠᱟ ᱴᱟᱭᱤᱢ ᱯᱟᱥ ᱞᱮᱠᱟᱞᱤᱧ ᱪᱟᱹᱞᱩ ᱟᱠᱟᱫᱼᱟ ᱟᱫᱚ᱾ ᱦᱳᱭ, ᱦᱳᱭ, ᱦᱳᱭ᱾ ᱦᱳᱭ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱟᱢᱟᱜ, ᱟᱹᱵᱤᱱ ᱢᱟ ᱦᱟᱱᱮ ᱛᱤᱱᱟᱹᱜ ᱫᱤᱱ ᱨᱮᱵᱤᱱ ᱦᱮᱡ ᱟᱠᱟᱱᱟ? ᱦᱩᱭ ᱠᱟᱱᱟ ᱱᱚᱜᱼᱚᱭ, ᱛᱤᱱᱟᱹᱜ ᱫᱤᱱ ᱞᱟᱹᱭ, ᱢᱤᱫ ᱵᱚᱸᱜᱟ ᱜᱟᱱ ᱞᱤᱧ ᱦᱩᱭᱩᱜ ᱠᱟᱱᱟ᱾ ᱜᱩᱨᱩ ᱠᱩᱱᱟᱹᱢᱤ ᱢᱟᱲᱟᱝ ᱥᱮ ᱛᱟᱭᱱᱚᱢ ᱵᱤᱱ ᱦᱮᱡ ᱦᱳᱭ, ᱜᱩᱨᱩ ᱠᱩᱱᱟᱹᱢᱤ ᱢᱟᱲᱟᱝ᱾ ᱵᱟᱨᱥᱤᱧ ᱢᱟᱲᱟᱝ ᱞᱤᱧ ᱦᱮᱡ ᱟᱠᱟᱱ ᱛᱟᱦᱮᱸᱫ᱾ ᱦᱮᱸ, ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ᱾ ᱱᱤᱛᱚᱜ ᱫᱚ ᱱᱚᱝᱠᱟ ᱜᱷᱩᱜᱽᱱᱤ ᱡᱚᱢ ᱦᱩᱭᱩᱜ ᱠᱟᱱᱟ᱾ ᱟᱞᱮ ᱫᱚ ᱚᱱᱟ ᱪᱮᱫ ᱠᱚ ᱢᱮᱛᱟᱜᱼᱟ? ᱚᱱᱟ ᱫᱚ? ᱟᱹᱞᱩ ᱪᱚᱯ᱾ ᱟᱹᱞᱩ ᱪᱚᱯ ᱟᱨ ᱜᱷᱩᱜᱽᱱᱤ, ᱟᱨ ᱢᱤᱫ ᱦᱚᱲ ᱯᱮᱲᱟ ᱦᱚᱲᱮ ᱥᱮᱴᱮᱨ ᱟᱠᱟᱱ ᱛᱟᱵᱚᱱᱟ᱾ ᱟᱹᱞᱤᱧ ᱞᱤᱧ ᱡᱚᱢ ᱩᱴᱷᱟᱹᱣᱮᱱ ᱠᱷᱟᱱ ᱩᱱᱤ ᱥᱮᱴᱮᱨ ᱮᱱᱟ᱾ ᱵᱟᱝ, ᱟᱹᱞᱤᱧ ᱫᱚ ᱡᱚᱢ ᱠᱟᱛᱮ ᱞᱤᱧ ᱱᱚᱰᱮ ᱥᱩᱨ ᱜᱮ ᱯᱟᱞᱮ ᱵᱟᱝ? ᱦᱮᱸ᱾ ᱴᱷᱤᱠ ᱜᱮᱭᱟ, ᱴᱷᱤᱠ ᱜᱮᱭᱟ᱾ ᱪᱚᱞᱟ, ᱪᱟ ᱵᱚᱱ ᱧᱩ ᱧᱚᱜ ᱞᱮᱜᱮ ᱛᱚᱵᱮ᱾ ᱢᱤᱥᱨᱟ ᱚᱲᱟᱜ ᱥᱮᱴᱮᱨ ᱦᱩᱭᱱᱟ᱾ ᱱᱚᱛᱮ ᱦᱚᱸ ᱵᱟᱯᱞᱟᱜ ᱞᱟᱹᱜᱤᱫ ᱠᱚ ᱱᱟᱦᱟᱜ ᱡᱮᱨᱮᱲ ᱯᱚᱛᱟᱣ ᱪᱟᱹᱞᱩ ᱟᱠᱟᱱᱟ᱾ ᱯᱨᱚᱪᱩᱨ ᱥᱤᱛᱩᱝ ᱠᱟᱱᱟ ᱱᱚᱛᱮ ᱦᱚᱸ᱾ ᱱᱚᱰᱮ ᱫᱚ ᱡᱚᱡᱚ ᱫᱟᱨᱮ ᱯᱟᱞᱚᱜ ᱞᱟᱹᱜᱤᱫ ᱠᱚ ᱢᱟᱜ ᱟᱬᱜᱚᱭᱮᱫᱟ ᱱᱟᱦᱟᱜ᱾ ᱧᱮᱞ ᱫᱟᱲᱮᱭᱟᱜ ᱠᱟᱱᱟ ᱯᱮ᱾ ᱚᱱᱟ ᱥᱤᱛᱩᱝ ᱨᱮᱠᱚ ᱨᱚᱦᱚᱲ ᱛᱮ ᱜᱩᱸᱰᱟᱹ ᱛᱮᱠᱚ ᱫᱚᱦᱚᱭᱟ ᱯᱟᱞᱚ ᱞᱟᱹᱜᱤᱫ᱾ ᱚᱱᱠᱟ ᱠᱚ ᱪᱟᱥ ᱟᱠᱟᱫᱼᱟ᱾ ᱠᱟᱹᱲᱫᱤ ᱟᱲᱟᱜ᱾ ᱚᱱᱟ ᱫᱚ ᱨᱟᱛᱟᱲᱩ, ᱢᱟᱨᱟᱴᱷᱤ ᱛᱮᱫᱚ ᱨᱟᱛᱟᱲᱩ ᱠᱚ ᱢᱮᱛᱟᱜ ᱠᱟᱱᱟ᱾ ᱟᱵᱚ ᱥᱟᱱᱛᱟᱲ ᱛᱮᱫᱚ ᱫᱟᱨᱮ ᱠᱚᱯᱮ ᱧᱮᱞ ᱟᱠᱟᱫᱼᱟ ᱥᱮ ᱵᱟᱝᱟ? ᱚᱱᱟ ᱫᱚ ᱟᱨᱟᱜ ᱟᱹᱞᱩ᱾ ᱚᱱᱟ ᱰᱟᱹᱨ ᱠᱚ ᱵᱤᱫᱟᱠᱚ, ᱛᱟᱨᱯᱚᱨ ᱱᱟᱞᱦᱟᱜ ᱟᱠᱚ, ᱚᱸᱰᱮ ᱠᱷᱚᱱ ᱜᱮ ᱥᱮᱬᱟᱜᱼᱟ᱾ ᱚᱱᱟ ᱨᱮᱱᱟᱜ ᱧᱩᱛᱩᱢ ᱵᱟᱹᱧ ᱴᱷᱤᱠᱟᱹᱭᱮᱫᱼᱟ, ᱚᱱᱟ ᱨᱮᱱᱟᱜ ᱧᱩᱛᱩᱢ ᱵᱟᱹᱧ ᱴᱷᱤᱠᱟᱹᱭᱮᱫᱼᱟ᱾ ᱟᱨ ᱢᱤᱫᱴᱮᱱ ᱪᱮᱫ ᱥᱚᱵᱫᱚ ᱪᱚ ᱢᱤᱫᱴᱮᱱ ᱢᱮᱱᱟᱜᱼᱟ᱾ ᱱᱚᱜᱼᱚᱭ ᱵᱩᱨᱩ ᱞᱟᱛᱟᱨ ᱛᱟᱠᱚ ᱚᱲᱟᱜ᱾ ᱚᱱᱮ ᱚᱱᱠᱟ ᱠᱚ ᱪᱟᱥ ᱟᱠᱟᱫ, ᱵᱟᱲᱜᱮ ᱟᱠᱟᱫᱼᱟ ᱠᱚ᱾ ᱵᱷᱩᱸᱰᱤ, ᱱᱚᱛᱮ ᱨᱮ ᱯᱩᱨᱟᱹᱭ ᱢᱮᱱᱟᱜᱼᱟ, ᱟᱲᱟᱜ, ᱵᱮᱸᱜᱟᱲ, ᱡᱚᱛᱚ ᱞᱮᱠᱟᱱᱟᱜ ᱠᱚ ᱪᱟᱥ ᱟᱠᱟᱫᱼᱟ᱾ ᱠᱟᱹᱲᱫᱤ ᱟᱲᱟᱜ, ᱡᱚᱛᱚ ᱞᱮᱠᱟᱱᱟᱜ ᱠᱚ ᱪᱟᱥ ᱟᱠᱟᱫᱼᱟ᱾ ᱟᱨ ᱱᱚᱛᱮ ᱵᱟᱝᱠᱷᱟᱱ ᱟᱫᱚ ᱤᱱᱠᱚᱢ ᱜᱮ ᱵᱟᱹᱱᱩᱜᱼᱟ᱾ ᱱᱤᱱ ᱢᱟᱨᱟᱝ ᱢᱟᱨᱟᱝ ᱵᱷᱩᱸᱰᱤ ᱠᱚ ᱦᱟᱲᱟᱢ ᱦᱚᱪᱚ ᱠᱮᱜᱼᱟ ᱟᱨ ᱱᱚᱣᱟ ᱫᱚᱠᱚ ᱜᱤᱰᱤ ᱠᱟᱜᱼᱟ᱾ ᱵᱟᱹᱧ ᱧᱮᱞ ᱫᱟᱲᱮᱭᱟᱜ ᱠᱟᱱᱟ ᱛᱤᱱᱟᱹᱜ ᱰᱷᱮᱨ ᱠᱚ ᱜᱮᱫ ᱜᱤᱰᱤ ᱠᱟᱜᱼᱟ᱾ ᱯᱟᱠᱟᱯᱟᱠᱤ ᱢᱤᱫ ᱫᱤᱱ ᱨᱮ 2-3 ᱠᱤᱞᱳ ᱠᱚ ᱜᱚᱴ ᱦᱟᱞᱟᱝ ᱞᱮᱠᱷᱟᱱ ᱫᱚ ᱦᱩᱭᱩᱜᱼᱟ᱾ ᱚᱱᱠᱟ ᱫᱟᱨᱮ ᱩᱢᱩᱞ ᱨᱮ ᱫᱩᱲᱩᱵ ᱦᱩᱭ ᱠᱟᱱᱟ᱾ ᱟᱨ ᱯᱮᱲᱟ ᱦᱤᱨᱤ ᱞᱤᱧ ᱦᱮᱡ ᱟᱠᱟᱱᱟ᱾ ᱚᱱᱮ ᱚᱱᱠᱟ ᱫᱟᱜ ᱥᱩᱵᱤᱫᱷᱟ ᱢᱮᱱᱟᱜᱼᱟ᱾ ᱚᱱᱠᱟ ᱱᱚᱰᱮ ᱠᱷᱚᱱᱟᱜ ᱫᱟᱜ ᱠᱚ ᱨᱟᱠᱟᱵ ᱧᱚᱜᱟᱜᱼᱟ ᱵᱟᱲᱜᱮ ᱛᱮ᱾ ᱚᱱᱮ ᱚᱱᱠᱟ ᱠᱚ ᱪᱟᱥ ᱟᱠᱟᱫᱼᱟ᱾ ᱵᱟᱵᱟ ᱦᱚᱲ ᱫᱚᱭ ᱵᱷᱩᱸᱰᱤ ᱜᱚᱫᱮᱜᱼᱟ᱾ ᱱᱩᱠᱤᱱ ᱵᱟᱹᱵᱩ ᱛᱟᱹᱠᱤᱱ, ᱥᱤᱝᱜᱩ ᱵᱟᱹᱵᱩᱭᱤᱡ ᱵᱚᱠᱚᱛ ᱠᱚᱲᱟ᱾ ᱟᱹᱰᱤ ᱫᱤᱱ ᱯᱚᱨᱮ ᱞᱮ ᱧᱟᱯᱟᱢ ᱠᱟᱱᱟ, ᱵᱟᱞᱮ ᱧᱮᱯᱮᱞ ᱞᱮᱱ ᱛᱟᱦᱮᱸᱫ᱾ ᱛᱮᱦᱮᱧ ᱵᱟᱝᱨᱤᱯᱚᱥᱤ ᱪᱷᱚᱠ ᱨᱮᱞᱮ ᱧᱟᱯᱟᱢ ᱮᱱᱟ᱾ ᱪᱟ ᱠᱚᱞᱮ ᱧᱩ ᱵᱟᱲᱟ ᱜᱚᱫ ᱠᱮᱜᱼᱟ, ᱟᱫᱚ ᱞᱮ ᱵᱤᱫᱟᱹᱭ ᱜᱚᱫᱚᱜᱼᱟ᱾ ᱡᱚᱦᱟᱨ ᱜᱮ, ᱡᱚᱦᱟᱨ ᱜᱮ᱾